ᱜᱮᱭᱟ᱾ ᱱᱚᱣᱟ ᱚᱞᱪᱤᱠᱤ ᱵᱤᱨᱩᱫᱽ ᱨᱮ ᱥᱞᱳᱜᱟᱱ ᱠᱚ ᱞᱟᱜᱟᱣ ᱞᱮᱫᱟ, ᱛᱚ ᱱᱚᱣᱟ ᱵᱤᱥᱚᱭ ᱛᱮ ᱪᱮᱫ ᱢᱮᱱ ᱠᱮᱭᱟ? ᱱᱚᱣᱟ ᱵᱤᱥᱚᱭ ᱛᱮᱫᱚ ᱱᱚᱣᱟ ᱜᱤᱧ ᱢᱮᱱ ᱠᱮᱭᱟ, ᱪᱮᱫ ᱞᱮᱠᱟ ᱱᱩᱠᱩ ᱫᱚ ᱥᱟᱨᱛᱷᱚᱵᱟᱫᱤ ᱦᱚᱲ ᱠᱟᱱᱟ ᱠᱚ᱾ ᱱᱚᱣᱟ ᱫᱚ ᱱᱚᱣᱟ ᱤᱭᱟᱹ ᱛᱮᱜᱮ, ᱠᱟᱨᱚᱱ ᱞᱟᱦᱟ ᱫᱤᱱ ᱨᱮ ᱵᱚᱱ ᱧᱮᱞ ᱞᱮᱠᱷᱟᱱ ᱱᱩᱠᱩ ᱠᱚ ᱦᱚᱲ ᱜᱮ ᱱᱤᱛᱚᱜ ᱫᱚᱠᱚ ᱢᱮᱢᱮᱱ ᱠᱟᱱᱟ ᱫᱮᱵᱽᱱᱟᱜᱚᱨᱤ ᱥᱠᱨᱤᱯᱴ ᱩᱱᱠᱩ ᱫᱚ ᱞᱟᱜᱟᱣ ᱠᱚ ᱠᱟᱱᱟ, ᱟᱨ ᱞᱟᱦᱟᱣᱟᱜ ᱫᱤᱱ ᱨᱮᱵᱚᱱ ᱧᱮᱞ ᱞᱮᱠᱷᱟᱱ ᱱᱩᱠᱩ ᱫᱚ ᱨᱳᱢᱟᱱ ᱨᱮᱱᱟᱜ ᱠᱚ ᱰᱤᱢᱟᱱᱰ ᱠᱚ ᱞᱟᱜᱟᱣ ᱞᱮᱫᱟ᱾ ᱛᱚ ᱱᱚᱣᱟ ᱨᱮᱱᱟᱜ ᱢᱚᱛᱞᱚᱵ ᱫᱚ ᱱᱚᱣᱟ ᱜᱮ ᱵᱩᱡᱷᱟᱹᱜ ᱠᱟᱱᱟ ᱡᱮ ᱱᱩᱠᱩ ᱫᱚ ᱠᱚ ᱫᱮᱵᱽᱱᱟᱜᱚᱨᱤ ᱫᱚ ᱵᱟᱝ ᱞᱟᱜᱟᱣ ᱠᱚ ᱠᱟᱱᱟ, ᱱᱚᱣᱟ ᱨᱮᱱᱟᱜ ᱰᱤᱢᱟᱱᱰ ᱫᱚ ᱵᱟᱝ ᱠᱟᱱ ᱛᱟᱠᱚᱣᱟ ᱡᱮ ᱱᱤᱛᱚᱜ ᱡᱟᱦᱟᱸ ᱫᱚ ᱚᱞᱪᱤᱠᱤ ᱥᱠᱨᱤᱯᱴ ᱱᱤᱛᱚᱜ ᱞᱟᱦᱟᱜ ᱞᱟᱹᱜᱤᱫ ᱪᱮᱫ ᱞᱮᱠᱟ ᱛᱮᱠᱚ ᱚᱨ ᱛᱟᱭᱚᱢ ᱫᱟᱲᱮᱭᱟᱜᱼᱟ, ᱚᱱᱟ ᱠᱟᱱ ᱛᱟᱠᱚᱣᱟ ᱢᱩᱞ ᱩᱫᱽᱫᱮᱥᱥᱚ᱾ ᱠᱟᱨᱚᱱ ᱱᱤᱛᱚᱜ ᱵᱚᱱ ᱧᱮᱞ ᱠᱮᱭᱟ, ᱢᱤᱫᱴᱮᱱ ᱡᱟᱹᱛ ᱨᱮᱱᱟᱜ ᱢᱤᱫᱴᱮᱱ ᱩᱯᱨᱩᱢ ᱡᱩᱫᱤ ᱦᱟᱛᱟᱣ ᱥᱮ ᱡᱟᱹᱛ ᱨᱮᱱᱟᱜ ᱩᱯᱨᱩᱢᱮᱢ ᱮᱢ ᱠᱷᱟᱱ, ᱡᱮᱞᱮᱠᱟ ᱥᱟᱱᱛᱟᱞ, ᱟᱢ ᱥᱟᱱᱛᱟᱞᱤ ᱛᱮᱢ ᱨᱚᱲ ᱞᱮᱠᱷᱟᱱ ᱥᱮ ᱥᱟᱱᱛᱟᱞᱟᱜ ᱰᱨᱮᱥ ᱮᱢ ᱦᱚᱨᱚᱜ ᱞᱮᱠᱷᱟᱱ, ᱞᱩᱝᱜᱤ ᱯᱟᱹᱧᱪᱤ ᱥᱮ ᱯᱟᱹᱧᱪᱤ ᱯᱟᱲᱦᱟᱴ ᱮᱢ ᱵᱟᱸᱫᱮ ᱞᱮᱠᱷᱟᱱ ᱜᱮ ᱡᱮ ᱟᱢᱮᱢ ᱥᱟᱱᱛᱟᱞ ᱢᱮᱱᱛᱮᱢ ᱦᱩᱭᱩᱜ, ᱚᱱᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱠᱟᱨᱚᱱ ᱥᱟᱱᱛᱟᱞ ᱡᱩᱫᱤᱢ ᱦᱩᱭᱩᱜ ᱠᱷᱟᱡ ᱫᱚ ᱟᱢᱟᱜ ᱥᱟᱱᱛᱟᱞ ᱨᱮᱱᱟᱜ ᱨᱤᱞᱮᱴᱤᱵᱷ ᱪᱮᱫ ᱠᱚ ᱟᱹᱨᱤᱪᱟᱹᱞᱤ ᱢᱮᱱᱟᱜᱼᱟ, ᱚᱱᱟ ᱠᱚ ᱥᱟᱶ ᱟᱢ ᱡᱚᱯᱲᱟᱣ ᱛᱟᱦᱮᱱ ᱞᱟᱜᱟᱣ ᱟᱢᱟ᱾ ᱥᱟᱱᱛᱟᱞ ᱠᱚᱣᱟᱜ ᱪᱮᱫ ᱠᱚ ᱠᱟᱱᱟ ᱯᱚᱨᱚᱵᱽ ᱯᱚᱨᱵᱟᱥ ᱟᱨ ᱥᱮ ᱱᱤᱛᱤ ᱱᱤᱭᱚᱢ, ᱚᱱᱟ ᱠᱚ ᱥᱟᱶ ᱱᱤᱡᱮᱨ ᱡᱚᱯᱲᱟᱣ ᱛᱟᱦᱮᱱ ᱡᱟᱹᱨᱩᱲᱟ᱾ ᱛᱚ ᱚᱱᱟᱛᱮ ᱱᱩᱠᱩ ᱫᱚ ᱟᱹᱰᱤ ᱟᱸᱴ ᱛᱤᱦᱤᱧ ᱪᱤᱠᱤ ᱤᱭᱟᱹ ᱠᱟᱛᱮᱱ 1925 ᱨᱮ ᱱᱚᱣᱟ ᱚᱞᱪᱤᱠᱤ ᱤᱭᱟᱹ ᱞᱮᱱᱟ᱾ ᱛᱤᱦᱤᱧ ᱡᱤᱣᱮᱫ ᱢᱮᱱᱟᱜᱼᱟ ᱤᱱᱟᱹᱜ ᱫᱤᱱ ᱠᱷᱚᱱ, ᱟᱨ ᱱᱤᱛ ᱦᱚᱸ ᱡᱤᱣᱮᱫ ᱜᱮ ᱛᱟᱦᱮᱱᱟ, ᱟᱨ ᱥᱟᱨᱮᱡᱟᱜ ᱫᱤᱱ ᱦᱚᱸ ᱡᱤᱣᱮᱫ ᱜᱮ ᱛᱟᱦᱮᱱᱟ᱾ ᱟᱨ ᱚᱱᱟᱛᱮ ᱯᱩᱨᱟᱹ ᱡᱟᱦᱟᱸ ᱛᱤᱱᱟᱹᱜ ᱜᱮ ᱱᱚᱝᱠᱟᱱ ᱱᱚᱣᱟ ᱵᱟᱝ ᱠᱩᱥᱤᱭᱟᱜ ᱵᱤᱨᱳᱫᱷᱟᱱ ᱦᱚᱲ ᱢᱮᱱᱟᱜ ᱠᱚ, ᱩᱱᱠᱩ ᱦᱚᱸ ᱢᱮᱢᱮᱱ ᱥᱟᱱᱟᱭᱮᱫᱤᱧᱟ ᱡᱮ ᱟᱯᱮ ᱥᱩᱫᱷᱟᱹᱨᱚᱜ ᱯᱮ, ᱟᱹᱫᱤᱵᱟᱹᱥᱤ ᱥᱟᱱᱛᱟᱞ ᱛᱟᱞᱟᱨᱮ ᱛᱟᱦᱮᱱ ᱥᱟᱱᱟᱭᱮᱫ ᱯᱮ ᱠᱷᱟᱱ ᱫᱚ, ᱟᱨ ᱵᱟᱝᱠᱷᱟᱱ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱᱟᱜ ᱜᱚᱴᱟ ᱵᱷᱟᱨᱚᱛ ᱨᱮ ᱵᱟᱹᱭ ᱵᱟᱹᱭ ᱛᱮ ᱠᱟᱹᱢᱤ ᱞᱟᱲᱟᱣᱱᱟ ᱪᱟᱞᱟᱜ ᱠᱟᱱᱟ, ᱟᱨ ᱵᱟᱝᱠᱷᱟᱱ ᱟᱯᱮ ᱫᱚ ᱵᱟᱪᱷᱟᱣ ᱵᱷᱮᱜᱟᱨ ᱠᱟᱛᱮ ᱱᱚᱣᱟ ᱵᱷᱟᱨᱚᱛ ᱫᱤᱥᱚᱢ ᱠᱷᱚᱱ ᱦᱚᱸ ᱞᱟᱜᱟ ᱧᱤᱨ ᱦᱟᱹᱵᱤᱡ ᱟᱞᱮ ᱞᱮ ᱱᱚᱣᱟ ᱨᱮᱱᱟᱜ ᱤᱭᱟᱹ ᱨᱮᱠᱚ ᱯᱚᱫᱚᱠᱷᱮᱯ ᱞᱮ ᱦᱟᱛᱟᱣᱟ᱾ ᱱᱚᱣᱟ ᱜᱮ ᱤᱧ ᱥᱮᱫ ᱠᱷᱚᱱ ᱱᱩᱠᱩ ᱴᱷᱮᱡ ᱦᱟᱹᱵᱤᱡ ᱥᱟᱸᱫᱮᱥ᱾ ᱟᱨ ᱢᱟ ᱡᱚᱛᱚ ᱠᱚ ᱡᱚᱦᱟᱨ᱾ ᱢᱩᱨᱢᱩᱣᱟᱜ ᱡᱟᱱᱟᱢ ᱢᱟᱦᱟ, ᱚᱱᱟ ᱛᱮᱦᱮᱧ ᱯᱮ ᱢᱟᱱᱟᱣ ᱠᱮᱫᱟ, ᱛᱚ ᱚᱱᱟ ᱵᱤᱥᱚᱭ ᱛᱮ ᱫᱤᱥᱚᱢ ᱦᱚᱲ ᱴᱷᱮᱱ ᱪᱮᱫ ᱢᱮᱥᱮᱡᱽ ᱮᱢ ᱥᱟᱱᱟ? ᱛᱚ ᱢᱟᱲᱟᱝ ᱨᱮ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱵᱤᱥᱱᱩ ᱦᱟᱸᱥᱫᱟᱜ, ᱟᱹᱫᱤᱵᱟᱹᱥᱤ ᱥᱮᱸᱜᱮᱞ ᱚᱵᱷᱤᱡᱟᱱ ᱛᱤᱛᱟᱹᱜᱩᱲᱤ ᱵᱞᱚᱠ ᱵᱷᱟᱭᱤᱥ ᱯᱨᱮᱥᱤᱰᱮᱱᱴ᱾ ᱛᱮᱦᱮᱧ ᱟᱞᱮ 118 ᱛᱚᱢ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱫᱤᱱ, ᱡᱟᱦᱟᱸ ᱫᱚ ᱫᱚᱠᱠᱷᱤᱱ ᱢᱚᱭᱱᱟᱜᱩᱲᱤ ᱟᱹᱛᱩ ᱨᱮ ᱥᱮ ᱱᱚᱣᱟ ᱵᱚᱞ ᱯᱷᱤᱞᱰ ᱥᱠᱩᱞ ᱚᱲᱟᱜ ᱨᱟᱪᱟ ᱨᱮᱞᱮ ᱢᱟᱱᱟᱣ ᱠᱮᱫ᱾ ᱛᱚ ᱱᱚᱣᱟ ᱥᱟᱶ ᱥᱟᱞᱟᱜ ᱛᱮ ᱛᱮᱦᱮᱧᱟᱜ ᱱᱚᱣᱟ ᱟᱠᱷᱲᱟ ᱨᱮᱧ ᱢᱮᱱᱮᱫ ᱠᱟᱱᱟ, ᱛᱚ ᱥᱟᱨᱮᱡᱟᱜ ᱫᱤᱱ ᱨᱮᱦᱚᱸ ᱥᱮ ᱱᱚᱣᱟ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱫᱤᱱ ᱵᱚᱱ ᱢᱟᱱᱟᱣ ᱤᱫᱤ ᱢᱟ᱾ ᱠᱟᱨᱚᱱ ᱩᱱᱤ ᱫᱚ 1925 ᱥᱟᱞ ᱨᱮ ᱚᱞᱪᱤᱠᱤ ᱟᱡᱛᱮ ᱟᱭᱟᱜ ᱠᱩᱨᱩᱢᱩᱴᱩ ᱛᱮᱭ ᱵᱮᱱᱟᱣ ᱟᱠᱟᱫᱼᱟ᱾ ᱟᱨ ᱚᱱᱟ ᱵᱮᱱᱟᱣ ᱨᱮ ᱵᱷᱟᱨᱚᱛ ᱥᱚᱨᱠᱟᱨ ᱦᱚᱸ ᱥᱟᱞᱠᱷᱟᱱ ᱢᱩᱨᱢᱩᱣᱟᱜ ᱠᱟᱹᱢᱤ ᱱᱮᱛᱨᱤᱛᱛᱚ ᱛᱮ 2003 ᱨᱮ 8th schedule ᱨᱮ ᱯᱟᱥ ᱟᱠᱟᱱᱟ᱾ ᱟᱨ ᱢᱮᱱᱛᱮ ᱨᱮᱦᱚᱸ ᱱᱚᱣᱟ ᱚᱞᱪᱤᱠᱤ ᱡᱩᱫᱤ ᱡᱟᱱᱟᱢ ᱫᱤᱥᱚᱢ ᱨᱮ ᱡᱟᱱᱟᱢ ᱟᱲᱟᱝ ᱠᱚ, ᱢᱟᱱᱮ ᱠᱚ ᱵᱤᱨᱳᱫᱟ, ᱛᱚᱵᱮ ᱵᱟᱹᱠᱤ ᱫᱤᱥᱚᱢ ᱥᱮ ᱵᱟᱹᱠᱤ ᱯᱚᱱᱚᱛ ᱠᱚᱨᱮ ᱫᱚ ᱪᱮᱫ ᱵᱚᱱ ᱪᱤᱠᱟᱹᱭᱟ? ᱡᱟᱦᱟᱸ ᱞᱮᱠᱟ ᱵᱚᱱ ᱢᱮᱱ ᱠᱮᱭᱟ, ᱟᱞᱮ ᱥᱮᱸᱜᱮᱞ ᱚᱵᱷᱤᱭᱟᱱ ᱥᱮᱫ ᱞᱮᱠᱟ ᱛᱮᱞᱮ ᱢᱮᱱ ᱦᱚᱪᱚᱭᱮᱫ ᱠᱟᱱ ᱛᱟᱦᱮᱱᱟ ᱡᱮ ᱱᱚᱣᱟ ᱥᱟᱱᱛᱷᱟᱞᱤ ᱵᱷᱟᱥᱟ ᱫᱚ ᱡᱷᱟᱲᱠᱷᱚᱸᱰ ᱨᱮᱭᱟᱜ ᱯᱨᱚᱛᱷᱚᱢ ᱨᱟᱡᱽ ᱵᱷᱟᱥᱟ ᱦᱩᱭᱩᱜ ᱢᱟ, ᱟᱨ ᱚᱱᱠᱟ ᱞᱮᱠᱟᱛᱮ ᱫᱤᱛᱤᱭᱚ ᱨᱟᱡᱽ ᱵᱷᱟᱥᱟ ᱡᱟᱦᱟᱸ ᱨᱮᱜᱮ, ᱡᱟᱦᱟᱸ ᱯᱚᱱᱚᱛ ᱨᱮᱜᱮ ᱟᱵᱚ ᱵᱚᱱ ᱞᱟᱹᱜᱩ ᱫᱟᱲᱮᱭᱟᱜᱼᱟ ᱥᱮᱠᱮᱱᱰ ᱨᱟᱡᱽ ᱵᱷᱟᱥᱟ ᱞᱮᱠᱟ ᱛᱮᱦᱚᱸ᱾ ᱟᱨ ᱱᱚᱣᱟ ᱵᱟᱵᱚᱱ ᱟᱹᱜᱩ ᱫᱟᱲᱮᱭᱟᱜ ᱠᱟᱱ ᱨᱮᱱᱟᱜ ᱢᱟᱱᱮ ᱫᱚ ᱱᱤᱭᱟᱹ ᱜᱮ, ᱱᱩᱠᱩ ᱠᱤᱪᱷᱩᱢᱟᱱ ᱱᱟᱣᱟ ᱱᱟᱣᱟ ᱥᱴᱩᱰᱮᱱᱴ ᱠᱚ ᱥᱮ ᱱᱩᱠᱩ ᱮᱴᱟᱜ ᱮᱴᱟᱜ ᱡᱟᱹᱛ ᱫᱷᱚᱨᱚᱢ ᱨᱮᱠᱚ ᱪᱟᱞᱟᱣ ᱠᱟᱱ ᱛᱟᱵᱚᱱ, ᱱᱩᱠᱩ ᱠᱚᱣᱟᱜ ᱵᱤᱨᱳᱫᱷᱤ ᱤᱭᱟᱹ ᱛᱮᱜᱮ ᱱᱚᱣᱟ ᱠᱚ ᱥᱚᱲᱚᱡᱚᱱᱛᱨᱚ᱾